ᱥᱟᱱᱟᱢ ᱠᱚᱜᱮ ᱡᱚᱦᱟᱨ᱾ ᱤᱧ ᱢᱟᱭᱱᱚ ᱴᱩᱰᱩ, ᱢᱤᱫ ᱚᱱᱚᱞᱤᱭᱟᱹ ᱥᱮ ᱨᱟᱭᱴᱟᱨ ᱥᱟᱶ ᱥᱟᱶᱛᱮ ᱤᱭᱩᱴᱤᱭᱩᱵᱽ ᱠᱚᱨᱮ ᱵᱷᱤᱰᱤᱭᱳ ᱵᱮᱱᱟᱣ ᱦᱚᱸ ᱟᱹᱰᱤ ᱜᱮ ᱠᱩᱥᱤᱧ ᱵᱩᱡᱷᱟᱹᱣᱟ, ᱪᱮᱫᱟᱜ ᱥᱮ ᱤᱧᱟᱹᱜ ᱱᱚᱣᱟ ᱵᱷᱤᱰᱤᱭᱳ ᱠᱚᱨᱮ ᱠᱷᱚᱱ ᱢᱤᱫ ᱵᱟᱨ ᱦᱚᱲ ᱥᱮᱪᱮᱫ ᱠᱚ ᱧᱟᱢ ᱡᱚᱝ ᱠᱟᱱᱟ᱾ ᱱᱚᱣᱟ ᱠᱷᱚᱱ ᱢᱟᱨᱟᱝ ᱠᱟᱛᱷᱟ ᱟᱨ ᱪᱮᱫ ᱦᱩᱭ ᱠᱚᱜᱼᱟ? ᱵᱷᱤᱰᱤᱭᱳ ᱵᱮᱱᱟᱣ ᱫᱚ ᱠᱩᱥᱤ ᱵᱩᱡᱷᱟᱹᱣ ᱨᱮᱦᱚᱸ ᱱᱚᱣᱟ ᱵᱮᱱᱟᱣ ᱨᱮ ᱢᱮᱦᱱᱚᱛ ᱦᱚᱸ ᱦᱩᱭᱩᱜ ᱠᱟᱱ ᱜᱮᱭᱟ᱾ ᱚᱱᱟᱛᱮ ᱤᱧᱟᱹᱜ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱦᱚᱸ ᱱᱚᱣᱟ ᱵᱷᱤᱰᱤᱭᱳ ᱫᱚ ᱚᱞᱪᱤᱠᱤ ᱪᱮᱛᱟᱱ ᱨᱮᱜᱮ ᱵᱚᱱ ᱧᱮᱞᱟ, ᱛᱤᱱᱟᱹᱜ ᱜᱟᱱ ᱪᱤᱛᱟᱹᱨ ᱠᱚ ᱥᱟᱶᱛᱮ᱾ ᱮᱛᱚᱦᱚᱵ ᱨᱮᱵᱚᱱ ᱧᱮᱞᱟ, ᱱᱚᱣᱟ ᱫᱚ ᱦᱩᱭᱩᱜ ᱠᱟᱱᱟ ᱚ, ᱟᱨ ᱚ ᱛᱮ ᱜᱟᱵᱟᱱᱚᱜ ᱠᱟᱱ ᱟᱹᱲᱟᱹ ᱫᱚ ᱦᱩᱭᱩᱜ ᱠᱟᱱᱟ ᱚᱲᱟᱜ, ᱟᱨ ᱵᱟᱝ ᱱᱚᱣᱟ ᱫᱚ ᱤᱝᱞᱤᱥ ᱛᱮᱵᱚᱱ ᱢᱮᱛᱟᱜ ᱠᱟᱱᱟ ᱦᱳᱢ᱾ ᱱᱚᱝᱠᱟ ᱞᱟᱹᱭ ᱨᱮᱱᱟᱜ ᱚᱡᱮ ᱫᱚ ᱤᱧᱟᱹᱜ ᱦᱚᱸ ᱱᱚᱣᱟ ᱜᱮ ᱠᱟᱱᱟ ᱡᱮ ᱠᱟᱹᱴᱤᱡ ᱜᱤᱫᱽᱨᱟᱹ ᱠᱚ ᱡᱟᱦᱟᱸᱭ ᱱᱚᱣᱟ ᱠᱚᱨᱮ ᱠᱷᱚᱱ ᱠᱚ ᱪᱮᱫᱚᱜᱼᱟ, ᱩᱱᱠᱩ ᱫᱚ ᱚᱞᱪᱤᱠᱤ ᱥᱟᱶ ᱥᱟᱶᱛᱮ ᱚᱱᱟ ᱚᱞ ᱛᱮ ᱡᱟᱦᱟᱸ ᱟᱹᱲᱟᱹ ᱜᱟᱵᱟᱱᱚᱜ ᱠᱟᱱᱟ, ᱚᱱᱟ ᱟᱹᱲᱟᱹ ᱥᱟᱱᱛᱟᱲ ᱛᱮ ᱥᱟᱶᱛᱮ ᱤᱝᱞᱤᱥ ᱛᱮ ᱪᱮᱫ ᱠᱚ ᱢᱮᱛᱟᱜ ᱠᱟᱱᱟ, ᱚᱱᱟ ᱠᱚ ᱪᱮᱫ ᱛᱚᱨᱟᱜᱼᱟ᱾ ᱚᱱᱠᱟᱜᱮ ᱱᱤᱛᱚᱜ ᱫᱚᱥᱟᱨ ᱚᱞ ᱵᱚᱱ ᱧᱮᱞᱟ, ᱚᱱᱟ ᱫᱚ ᱦᱩᱭᱩᱜ ᱠᱟᱱᱟ ᱚᱛ, ᱟᱨ ᱚᱛ ᱛᱮ ᱜᱟᱞᱟᱝ ᱜᱟᱵᱟᱱᱚᱜ ᱠᱟᱱ ᱟᱹᱲᱟᱹ ᱫᱚ ᱦᱩᱭᱩᱜ ᱠᱟᱱᱟ ᱛᱟᱦᱮᱨ, ᱥᱮ ᱱᱚᱣᱟ ᱫᱚ ᱤᱝᱞᱤᱥ ᱛᱮᱵᱚᱱ ᱢᱮᱛᱟᱜ ᱠᱟᱱᱟ ᱠᱩᱠᱩᱢᱵᱚᱨ᱾ ᱚᱱᱠᱟᱜᱮ ᱚᱜ, ᱚᱜ ᱛᱮ ᱜᱟᱞᱟᱝ ᱜᱟᱵᱟᱱᱚᱜ ᱠᱟᱱ ᱟᱹᱲᱟᱹ ᱫᱚ ᱜᱟᱹᱭ ᱟᱨ ᱵᱟᱝ ᱠᱟᱣ᱾ ᱱᱤᱛᱚᱜ ᱵᱚᱱ ᱧᱮᱞᱟ ᱚᱝ᱾ ᱚᱝ ᱫᱚ ᱢᱤᱫᱴᱟᱝ ᱚᱱᱠᱟᱱ ᱚᱞ ᱠᱟᱱᱟ, ᱱᱚᱣᱟ ᱚᱞ ᱛᱮᱫᱚ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱚᱞ ᱫᱚ ᱟᱹᱲᱟᱹ ᱨᱮᱱᱟᱜ ᱛᱟᱞᱟ ᱨᱮ ᱟᱨ ᱵᱟᱝ ᱢᱩᱪᱟᱹᱫ ᱨᱮ ᱛᱟᱦᱮᱱᱟ᱾ ᱡᱮᱞᱮᱠᱟ ᱥᱟᱥᱟᱝ ᱟᱨ ᱵᱟᱝ ᱤᱝᱞᱤᱥ ᱛᱮᱵᱚᱱ ᱢᱮᱛᱟᱜ ᱠᱟᱱᱟ ᱴᱟᱨᱢᱮᱨᱤᱠ᱾ ᱚᱱᱠᱟᱜᱮ ᱚᱞ, ᱚᱞ ᱛᱮᱫᱚ ᱟᱹᱲᱟᱹ ᱜᱟᱵᱟᱱᱚᱜ ᱠᱟᱱᱟ ᱞᱚᱴᱟ᱾ ᱱᱤᱭᱟᱹ ᱛᱟᱭᱚᱢ ᱫᱚᱵᱚᱱ ᱧᱮᱞᱟ ᱟ, ᱟ ᱛᱮ ᱟᱹᱨᱥᱤ ᱟᱨ ᱵᱟᱝ ᱢᱤᱨᱚᱨ᱾ ᱱᱤᱭᱟᱹ ᱛᱟᱭᱚᱢ ᱵᱚᱱ ᱧᱮᱞᱟ ᱟᱠ, ᱟᱠ ᱛᱮ ᱜᱟᱞᱟᱝ ᱜᱟᱵᱟᱱᱚᱜ ᱠᱟᱱ ᱟᱹᱲᱟᱹ ᱫᱚ ᱦᱩᱭᱩᱜ ᱠᱟᱱᱟ ᱠᱚᱠᱚᱨ ᱥᱮ ᱟᱣᱩᱞ᱾ ᱤᱱᱟᱹ ᱛᱟᱭᱚᱢ ᱟᱡ, ᱟᱡ ᱛᱮᱫᱚ ᱡᱚᱡᱚ ᱥᱮ ᱴᱟᱢᱟᱨᱤᱱᱰ᱾ ᱤᱱᱟᱹ ᱛᱟᱭᱚᱢ ᱟᱢ, ᱟᱢ ᱛᱮ ᱢᱟᱹᱨᱤᱪ ᱥᱮ ᱪᱤᱞᱤ᱾ ᱱᱤᱭᱟᱹ ᱛᱟᱭᱚᱢ ᱵᱚᱱ ᱧᱮᱞᱟ ᱟᱹᱣ᱾ ᱱᱚᱣᱟ ᱦᱚᱸ ᱢᱤᱫᱴᱟᱝ ᱱᱚᱝᱠᱟᱱ ᱚᱞ ᱠᱟᱱᱟ, ᱱᱚᱣᱟ ᱚᱞ ᱛᱮᱫᱚ ᱥᱟᱱᱛᱟᱲᱤ ᱯᱟᱹᱨᱥᱤ ᱨᱮᱱᱟᱜ ᱟᱹᱲᱟᱹ ᱫᱚ ᱵᱟᱝ ᱜᱟᱵᱟᱱᱚᱜ ᱠᱟᱱᱟ᱾ ᱱᱚᱣᱟ ᱚᱞ ᱫᱚ ᱟᱹᱲᱟᱹ ᱨᱮᱱᱟᱜ ᱛᱟᱞᱟᱨᱮ ᱟᱨ ᱵᱟᱝ ᱢᱩᱪᱟᱹᱫ ᱨᱮ ᱛᱟᱦᱮᱱᱟ᱾ ᱡᱮᱞᱮᱠᱟ, ᱜᱟᱥᱟᱣ ᱟᱨ ᱵᱟᱝ ᱨᱟᱵ᱾ ᱚᱱᱟᱛᱮ ᱱᱚᱣᱟ ᱚᱞ ᱫᱚ ᱡᱮᱛᱞᱮᱫ ᱠᱮᱪᱮᱫ ᱟᱲᱟᱝ ᱚᱞ ᱢᱮᱱᱛᱮ ᱦᱚᱸᱵᱚᱱ ᱢᱮᱛᱟᱜ ᱠᱟᱱᱟ᱾ ᱱᱤᱛᱚᱜ ᱫᱚᱵᱚᱱ ᱧᱮᱞᱟ ᱤ᱾ ᱤ ᱛᱮᱫᱚ ᱤᱪᱟᱹᱜ ᱥᱮ ᱯᱨᱟᱣᱩᱱ᱾ ᱱᱤᱭᱟᱹ ᱛᱟᱭᱚᱢ ᱵᱚᱱ ᱧᱮᱞᱟ ᱤᱥ᱾ ᱤᱥ ᱛᱮ ᱥᱟᱥᱟᱝ ᱟᱨ ᱵᱟᱝ ᱴᱟᱨᱢᱮᱨᱤᱠ᱾ ᱤᱦ ᱛᱮ ᱦᱚᱲ ᱟᱨ ᱵᱟᱝ ᱤᱝᱞᱤᱥ ᱛᱮᱵᱚᱱ ᱢᱮᱛᱟᱜ ᱠᱟᱱᱟ ᱚᱱᱟ ᱟᱹᱲᱟᱹ ᱫᱚ ᱯᱟᱨᱥᱚᱱ᱾ ᱤᱧ ᱛᱮᱫᱚ ᱜᱟᱵᱟᱱᱚᱜ ᱠᱟᱱ ᱟᱹᱲᱟᱹ ᱧᱟᱯᱟᱢ ᱥᱮ ᱢᱤᱴ᱾ ᱤᱨ ᱛᱮ ᱦᱩᱭᱩᱜ ᱠᱟᱱᱟ ᱨᱚᱴᱮ, ᱟᱨ ᱱᱚᱣᱟ ᱫᱚ ᱤᱝᱞᱤᱥ ᱛᱮᱵᱚᱱ ᱢᱮᱛᱟᱜ ᱠᱟᱱᱟ ᱯᱷᱨᱚᱜ᱾ ᱚᱱᱠᱟᱜᱮ ᱩ, ᱩ ᱛᱮ ᱵᱮᱱᱟᱜ ᱠᱟᱱ ᱟᱹᱲᱟᱹ ᱫᱚ ᱩᱸᱴ ᱥᱮ ᱠᱮᱢᱮᱞ, ᱤᱝᱞᱤᱥ ᱛᱮᱵᱚᱱ ᱢᱮᱛᱟᱜ ᱠᱟᱱᱟ᱾ ᱩᱪ, ᱩᱪ ᱛᱮ ᱪᱟᱛᱚᱢ, ᱟᱢᱵᱨᱮᱞᱟ᱾ ᱤᱱᱟᱹ ᱛᱟᱭᱚᱢ ᱩᱫ, ᱩᱫ ᱛᱮ ᱫᱟᱨᱮ ᱥᱮ ᱴᱨᱤ᱾ ᱩᱬ, ᱱᱚᱣᱟ ᱫᱚ ᱢᱤᱫᱴᱟᱝ ᱚᱱᱠᱟᱱ ᱚᱞ ᱥᱮ ᱚᱱᱠᱟᱱ ᱪᱤᱠᱤ ᱠᱟᱱᱟ᱾ ᱱᱚᱣᱟ ᱚᱞ ᱛᱮᱫᱚ ᱥᱟᱱᱛᱟᱲᱤ ᱯᱟᱹᱨᱥᱤ ᱨᱮᱱᱟᱜ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱚᱞ ᱫᱚ ᱟᱹᱲᱟᱹ ᱨᱮᱱᱟᱜ ᱛᱟᱞᱟᱨᱮ ᱟᱨ ᱵᱟᱝ ᱢᱩᱪᱟᱹᱫ ᱨᱮ ᱛᱟᱦᱮᱱᱟ᱾ ᱡᱮᱞᱮᱠᱟ, ᱪᱮᱬᱮ, ᱵᱟᱨᱰ᱾ ᱚᱱᱠᱟᱜᱮ ᱩᱭ ᱛᱮ ᱦᱩᱭᱩᱜ ᱠᱟᱱᱟ ᱭᱳ ᱥᱮ ᱟᱭᱳ, ᱚᱱᱟ ᱫᱚ ᱤᱝᱞᱤᱥ ᱛᱮᱵᱚᱱ ᱢᱮᱛᱟᱜ ᱠᱟᱱᱟ ᱢᱟᱫᱟᱨ᱾ ᱮ ᱛᱮ ᱮᱜᱮᱨ, ᱥᱠᱳᱞᱰ᱾ ᱮᱯ ᱛᱮ ᱯᱟᱣᱨᱟ, ᱯᱤᱡᱤᱭᱚᱱ᱾ ᱮᱰ ᱛᱮ ᱜᱟᱵᱟᱱᱚᱜ ᱠᱟᱱ ᱟᱹᱲᱟᱹ ᱦᱩᱭᱩᱜ ᱠᱟᱱᱟ ᱰᱷᱚᱸᱜᱟ ᱥᱮ ᱵᱳᱴ᱾ ᱮᱱ ᱛᱮ ᱱᱚᱱᱚᱞ ᱥᱮ ᱯᱮᱱ, ᱮᱲ᱾ ᱮᱲ ᱦᱚᱸ ᱢᱤᱫᱴᱟᱝ ᱚᱱᱠᱟᱱ ᱚᱞ ᱠᱟᱱᱟ, ᱱᱚᱣᱟ ᱚᱞ ᱛᱮᱦᱚᱸ ᱥᱟᱱᱛᱟᱲᱤ ᱯᱟᱹᱨᱥᱤ ᱨᱮᱱᱟᱜ ᱟᱹᱲᱟᱹ ᱠᱚᱫᱚ ᱵᱟᱝ ᱜᱟᱵᱟᱱᱚᱜᱼᱟ᱾ ᱱᱚᱣᱟ ᱫᱚ ᱟᱹᱲᱟᱹ ᱨᱮᱱᱟᱜ ᱛᱟᱞᱟ ᱨᱮ ᱟᱨ ᱵᱟᱝ ᱢᱩᱪᱟᱹᱫ ᱨᱮ ᱛᱟᱦᱮᱱᱟ, ᱡᱮᱞᱮᱠᱟ ᱦᱚᱲ ᱥᱮ ᱯᱟᱨᱥᱚᱱ᱾ ᱱᱚᱣᱟ ᱚᱞ ᱫᱚ ᱚᱱᱟᱛᱮ ᱡᱮᱛᱞᱮᱫ ᱠᱮᱪᱮᱫ ᱟᱲᱟᱝ ᱚᱞ ᱢᱮᱱᱛᱮ ᱦᱚᱸᱵᱚᱱ ᱢᱮᱛᱟᱜ ᱠᱟᱱᱟ᱾ ᱱᱤᱭᱟᱹ ᱛᱟᱭᱚᱢ ᱵᱚᱱ ᱧᱮᱞᱟ ᱳ᱾ ᱳ ᱛᱮᱦᱚᱸ ᱵᱟᱹᱲᱛᱤ ᱟᱹᱲᱟᱹ ᱠᱚᱫᱚ ᱵᱟᱝ ᱜᱟᱞᱟᱝ ᱜᱟᱵᱟᱱᱚᱜ ᱠᱟᱱᱟ᱾ ᱱᱚᱣᱟ ᱚᱞ ᱦᱚᱸ ᱟᱹᱲᱟᱹ ᱨᱮᱱᱟᱜ ᱛᱟᱞᱟ ᱟᱨ ᱵᱟᱝ ᱫᱷᱟᱨᱮ ᱨᱮ ᱛᱤᱱᱟᱹᱝ ᱜᱟᱱ ᱚᱞ ᱠᱚᱨᱮ ᱞᱟᱜᱟᱛᱚᱜ ᱠᱟᱱᱟ, ᱡᱮᱞᱮᱠᱟ ᱦᱩᱲᱩ ᱥᱮ ᱯᱟᱰᱤ᱾ ᱤᱱᱟᱹ ᱛᱟᱭᱚᱢ ᱵᱚᱱ ᱧᱮᱞᱟ ᱳᱴ᱾ ᱳᱴ ᱛᱮ ᱜᱟᱵᱟᱱᱚᱜ ᱠᱟᱱ ᱟᱹᱲᱟᱹ ᱫᱚ ᱴᱟᱸᱜᱟ ᱥᱮ ᱮᱠᱥ᱾ ᱳᱵ ᱛᱮ ᱜᱟᱵᱟᱱᱚᱜ ᱠᱟᱱ ᱟᱹᱲᱟᱹ ᱦᱩᱭᱩᱜ ᱠᱟᱱᱟ ᱵᱚᱦᱚᱜ ᱥᱮ ᱦᱮᱰ᱾ ᱚᱝ᱾ ᱚᱝ ᱫᱚ ᱢᱤᱫᱴᱟᱝ ᱱᱚᱝᱠᱟᱱ ᱚᱞ ᱠᱟᱱᱟ, ᱱᱚᱣᱟ ᱚᱞ ᱛᱮᱦᱚᱸ ᱟᱹᱲᱟᱹ ᱚᱞ ᱫᱚ ᱵᱟᱝ ᱮᱛᱚᱦᱚᱵᱚᱜ ᱠᱟᱱᱟ᱾ ᱱᱚᱣᱟ ᱚᱞ ᱫᱚ ᱟᱹᱲᱟᱹ ᱨᱮᱱᱟᱜ ᱛᱟᱞᱟ ᱨᱮ ᱟᱨ ᱵᱟᱝ ᱢᱩᱪᱟᱹᱫ ᱨᱮ ᱛᱟᱦᱮᱱᱟ, ᱡᱮᱞᱮᱠᱟ ᱵᱷᱟᱶᱟᱨ ᱥᱮ ᱵᱤ᱾ ᱢᱩᱪᱟᱹᱫ ᱩᱛᱟᱹᱨ ᱨᱮᱱᱟᱜ ᱚᱞ ᱵᱚᱱ ᱧᱮᱞᱟ, ᱚᱱᱟ ᱦᱩᱭᱩᱜ ᱠᱟᱱᱟ ᱳᱦ᱾ ᱱᱚᱣᱟ ᱚᱞ ᱛᱮᱦᱚᱸ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱚᱞ ᱫᱚ ᱟᱹᱲᱟᱹ ᱨᱮᱱᱟᱜ ᱛᱟᱞᱟ ᱨᱮ ᱟᱨ ᱵᱟᱝ ᱟᱹᱲᱟᱹ ᱨᱮᱱᱟᱜ ᱢᱩᱪᱟᱹᱫ ᱨᱮ ᱛᱟᱦᱮᱱᱟ, ᱡᱮᱞᱮᱠᱟ ᱡᱷᱟᱨᱱᱟ᱾ ᱚᱱᱟᱛᱮ ᱱᱚᱣᱟ ᱚᱞ ᱦᱚᱸ ᱡᱮᱛᱞᱮᱫ ᱠᱮᱪᱮᱫ ᱟᱲᱟᱝ ᱚᱞ ᱢᱮᱱᱛᱮ ᱵᱚᱱ ᱢᱮᱛᱟᱦᱟᱜ ᱠᱟᱱᱟ᱾ ᱢᱟ ᱮᱱᱠᱷᱟᱱ ᱛᱮᱦᱮᱧ ᱱᱚᱣᱟ ᱵᱷᱤᱰᱤᱭᱳ ᱱᱚᱜᱼᱚ ᱱᱚᱝᱠᱟ ᱪᱤᱛᱟᱹᱨ ᱥᱟᱶᱛᱮ ᱵᱚᱱ ᱧᱮᱞ ᱠᱮᱜᱼᱟ᱾ ᱟᱨᱦᱚᱸ ᱛᱟᱭᱚᱢ ᱫᱟᱨᱟᱢ ᱵᱚᱱ ᱧᱮᱞᱟ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱡᱚᱦᱟᱨ᱾